ᱛᱮᱦᱮᱧ ᱫᱚᱵᱚᱱ ᱵᱟᱰᱟᱭᱟ ᱡᱮ ᱢᱩᱞᱟᱱ ᱟᱹᱭᱫᱟᱹᱨ ᱵᱟᱵᱚᱫ ᱛᱮ᱾ ᱱᱚᱣᱟ ᱫᱚ ᱥᱚᱝᱵᱤᱫᱷᱟᱱ ᱨᱮᱭᱟᱜ ᱠᱟᱱᱟ᱾ ᱥᱚᱝᱵᱤᱫᱷᱟᱱ ᱨᱮᱭᱟᱜ ᱯᱷᱟᱱᱰᱟᱢᱮᱱᱴᱟᱞ ᱨᱟᱭᱤᱴᱥ ᱮᱠᱴ ᱡᱟᱦᱟᱸ ᱠᱚ ᱢᱮᱛᱟᱜ ᱠᱟᱱᱟ, ᱱᱚᱰᱮ ᱠᱷᱚᱱ ᱵᱚᱱ ᱵᱟᱰᱟᱭᱟ᱾ ᱥᱚᱝᱵᱤᱫᱷᱟᱱ ᱨᱮᱭᱟᱜ ᱛᱮᱥᱟᱨ ᱦᱤᱸᱥ ᱜᱟᱱᱟᱝ 12 ᱠᱷᱚᱱ 35 ᱨᱮ ᱢᱩᱞᱟᱱ ᱟᱹᱭᱫᱟᱹᱨ ᱵᱟᱵᱚᱫ ᱛᱮ ᱟᱭᱢᱟ ᱜᱟᱱ ᱠᱟᱛᱷᱟ ᱜᱟᱞᱚᱪ ᱦᱩᱭ ᱟᱠᱟᱱᱟ᱾ ᱥᱚᱝᱵᱤᱫᱷᱟᱱ ᱨᱮᱭᱟᱜ ᱥᱟᱛ ᱜᱚᱴᱟᱝ ᱢᱩᱞᱟᱱ ᱟᱹᱭᱫᱟᱹᱨ ᱢᱮᱱᱟᱜᱼᱟ, ᱢᱮᱱᱠᱷᱟᱱ ᱟᱵᱚ ᱫᱚ ᱵᱟᱝᱵᱚᱱ ᱵᱟᱰᱟᱭᱟ, ᱚᱱᱟ ᱠᱚᱜᱮ ᱛᱮᱦᱮᱧ ᱫᱚᱵᱚᱱ ᱵᱟᱰᱟᱭᱟ᱾ ᱡᱮᱞᱮᱠᱟ, ᱢᱤᱫ ᱨᱮ ᱢᱮᱱᱟᱜᱼᱟ ᱥᱟᱶᱛᱟ ᱨᱮᱭᱟᱜ ᱟᱹᱭᱫᱟᱹᱨ, ᱜᱟᱱᱟᱝ ᱫᱚ 14 ᱠᱷᱚᱱ 18 ᱦᱟᱹᱵᱤᱡ᱾ ᱫᱚᱥᱟᱨ ᱫᱚ ᱯᱷᱩᱱᱩᱨᱜᱟᱹᱞ ᱨᱮᱭᱟᱜ ᱟᱹᱭᱫᱟᱹᱨ, ᱜᱟᱱᱟᱝ ᱫᱚ 19 ᱠᱷᱚᱱ 22 ᱫᱷᱟᱹᱵᱤᱡ᱾ ᱛᱮᱥᱟᱨ ᱫᱚ ᱱᱟᱦᱟᱪᱟᱨ ᱵᱤᱨᱩᱫᱽ ᱟᱹᱭᱫᱟᱹᱨ, ᱜᱟᱱᱟᱝ ᱫᱚ 23 ᱠᱷᱚᱱ 24᱾ ᱯᱩᱱ ᱨᱮᱭᱟᱜ ᱫᱚ ᱫᱷᱚᱨᱚᱢ ᱯᱷᱩᱱᱩᱨᱜᱟᱹᱞ ᱨᱮᱭᱟᱜ ᱟᱹᱭᱫᱟᱹᱨ, ᱜᱟᱱᱟᱝ ᱫᱚ 25 ᱠᱷᱚᱱ 28 ᱫᱷᱟᱹᱵᱤᱡ᱾ ᱢᱚᱬᱮ ᱨᱮ ᱢᱮᱱᱟᱜᱼᱟ ᱞᱟᱠᱪᱟᱨ ᱟᱨ ᱥᱮᱪᱮᱫ ᱵᱟᱵᱚᱫ ᱟᱹᱭᱫᱟᱹᱨ, ᱜᱟᱱᱟᱝ 29 ᱠᱷᱚᱱ 30 ᱫᱷᱟᱹᱵᱤᱡ᱾ ᱛᱩᱨᱩᱭ ᱨᱮᱫᱚ ᱫᱷᱚᱱ ᱫᱩᱨᱤᱵᱽ ᱨᱮᱭᱟᱜ ᱟᱹᱭᱫᱟᱹᱨ, ᱜᱟᱱᱟᱝ ᱫᱚ 31᱾ ᱥᱚᱝᱵᱤᱫᱷᱟᱱ ᱨᱮ ᱯᱨᱚᱛᱤᱵᱤᱫᱷᱟᱱ ᱨᱮᱭᱟᱜ ᱟᱹᱭᱫᱟᱹᱨ, ᱜᱟᱱᱟᱝ ᱫᱚ 32 ᱠᱷᱚᱱ 35 ᱫᱷᱟᱹᱵᱤᱡ᱾ ᱱᱤᱛᱚᱜ ᱫᱚ ᱥᱚᱝᱵᱤᱫᱷᱟᱱ ᱨᱮᱭᱟᱜ ᱞᱮᱠᱷᱟ ᱜᱩᱴ ᱛᱩᱨᱩᱭ ᱜᱚᱴᱟᱝ ᱢᱩᱞᱟᱱ ᱟᱹᱭᱫᱟᱹᱨ ᱚᱞ ᱛᱚᱞ ᱢᱮᱱᱟᱜ ᱟᱠᱟᱫᱟ᱾ 1979 ᱥᱟᱹᱦᱤᱛ ᱨᱮ 44 ᱟᱱᱟᱜ ᱥᱚᱝᱵᱤᱫᱷᱟᱱ ᱥᱩᱫᱷᱨᱟᱹᱣ ᱛᱟᱞᱟᱛᱮ ᱫᱷᱚᱱ ᱫᱩᱨᱤᱵᱽ ᱨᱮᱭᱟᱜ ᱟᱹᱭᱫᱟᱹᱨ ᱫᱚ ᱢᱩᱞᱟᱱ ᱟᱹᱭᱫᱟᱹᱨ ᱠᱷᱚᱱ ᱵᱷᱮᱜᱮᱫ ᱦᱩᱭ ᱟᱠᱟᱱᱟ᱾ ᱛᱚ, ᱛᱮᱦᱮᱧ ᱫᱚᱵᱚᱱ ᱵᱟᱰᱟᱭ ᱠᱮᱜᱼᱟ ᱡᱮ ᱟᱵᱚᱱᱟᱜ ᱟᱹᱭᱫᱟᱹᱨ ᱵᱟᱵᱚᱫ ᱛᱮ᱾ ᱱᱤᱝᱠᱟᱹᱱᱟᱜ ᱟᱨᱦᱚᱸ ᱡᱩᱫᱤ ᱢᱩᱞᱟᱱ ᱟᱹᱭᱫᱟᱹᱨ ᱵᱟᱵᱚᱫ ᱛᱮ ᱥᱮ ᱥᱚᱝᱵᱤᱫᱷᱟᱱ ᱨᱮᱭᱟᱜ ᱡᱟᱦᱟᱱ ᱡᱤᱱᱤᱥ ᱜᱮ ᱡᱩᱫᱤ ᱞᱟᱹᱠᱛᱤ ᱯᱟᱲᱟᱣ ᱟᱵᱚᱱ ᱠᱷᱟᱱ, ᱟᱨᱦᱚᱸ ᱵᱚᱱ ᱛᱮᱭᱟᱨᱟ ᱵᱷᱤᱰᱤᱭᱳ᱾ ᱢᱟ ᱛᱚᱠᱷᱟᱱ ᱛᱮᱦᱮᱧ ᱫᱚ ᱱᱤᱝᱠᱟᱹ ᱜᱮ᱾